ᱱᱚᱣᱟ ᱴᱷᱟᱶ ᱫᱚ ᱦᱩᱭᱩᱜ ᱠᱟᱱᱟ ᱠᱩᱪᱞᱟᱦᱟᱴᱤ ᱯᱚᱧᱪᱟᱭᱮᱛ᱾ ᱱᱚᱣᱟ ᱫᱚ ᱛᱟᱨᱟᱡᱩᱲᱤ ᱦᱟᱥᱟ ᱰᱟᱞᱟ ᱧᱩᱛᱩᱢᱟᱱ ᱜᱟᱰᱟ, ᱢᱮᱱᱫᱚ ᱯᱚᱲᱯᱚᱲᱟ᱾ ᱚᱱᱟ ᱴᱷᱟᱶ ᱨᱮ ᱟᱞᱮ ᱞᱮ ᱦᱮᱡ ᱟᱠᱟᱱᱟ ᱦᱟᱹᱠᱩ ᱥᱟᱵ᱾ ᱱᱚᱜᱼᱚ ᱱᱚᱝᱠᱟ ᱦᱚᱲ ᱠᱚ ᱦᱤᱡᱩᱜ ᱠᱟᱱ ᱜᱮᱭᱟ ᱠᱚ᱾ ᱛᱚ ᱟᱫᱷᱟ ᱟᱫᱷᱤ ᱡᱟᱞᱟᱢ ᱠᱚᱠᱚ ᱵᱤᱞ ᱟᱠᱟᱫᱼᱟ᱾ ᱟᱫᱷᱟ ᱟᱫᱷᱤ ᱡᱟᱞᱟᱢ ᱠᱚᱠᱚ ᱵᱤᱞ ᱟᱠᱟᱫᱼᱟ᱾ ᱱᱟᱱᱛᱮ ᱫᱚ ᱯᱩᱨᱟᱹ ᱫᱷᱤᱨᱤ ᱦᱩᱴᱩᱜ᱾ ᱱᱚᱜᱼᱚ ᱱᱚᱛᱮ ᱨᱮ ᱥᱚᱞᱮ 18ᱴᱤ ᱜᱟᱱ ᱠᱚ ᱫᱚᱱ ᱞᱮᱫ ᱛᱟᱦᱮᱸᱫ ᱠᱚ ᱞᱟᱹᱭᱮᱫᱼᱟ᱾ ᱛᱚ ᱧᱮᱞ ᱠᱚᱣᱟ ᱵᱚ ᱫᱷᱤᱱᱟᱹᱝ ᱥᱟᱵ ᱵᱮᱲᱟ ᱨᱮ ᱱᱟᱦᱟᱜ ᱚᱠᱚᱭᱟᱜ ᱡᱟᱞᱟᱢ ᱨᱮᱠᱚ ᱯᱟᱲᱟᱜ ᱠᱟᱱᱟ᱾ ᱱᱩᱠᱤᱱ ᱵᱟᱨᱭᱟ ᱠᱚᱲᱟ ᱠᱤᱱ ᱦᱮᱡ ᱠᱟᱱᱟ ᱢᱚᱱᱛᱟᱥᱚᱨ ᱠᱷᱚᱱ᱾ ᱠᱩᱞᱤ ᱠᱤᱱᱟ ᱵᱚ, ᱟᱹᱵᱤᱱᱟᱜ ᱡᱟᱞᱟᱢ ᱫᱚ ᱚᱠᱟ ᱥᱮᱫ ᱨᱮ ᱵᱚᱭᱦᱟ? ᱡᱟᱞᱟᱢ ᱫᱚ ᱱᱚᱜᱼᱚᱭ ᱱᱚᱣᱟ ᱠᱚᱨᱮ ᱥᱟᱢᱱᱟ ᱨᱮ᱾ ᱚ, ᱱᱚᱜᱼᱚᱭ ᱛᱟᱹᱠᱤᱱ ᱠᱤᱱ ᱵᱤᱞ ᱟᱠᱟᱫᱼᱟ᱾ ᱵᱟᱨ ᱦᱚᱲ ᱛᱮᱠᱤᱱ ᱚᱨᱟ ᱱᱟᱦᱟᱜ᱾ ᱠᱟᱵᱷᱟᱲ ᱠᱟᱱᱟ ᱵᱟᱝ? ᱱᱩᱠᱤᱱ ᱱᱚᱰᱮ ᱵᱟᱨ ᱦᱚᱲ ᱠᱤᱱ ᱪᱤᱠᱟᱹᱭᱮᱫ ᱛᱟᱹᱠᱤᱱᱟ? ᱰᱷᱟᱞᱮᱜᱼᱟ ᱵᱤᱱ ᱥᱮ ᱟᱹᱵᱤᱱ ᱪᱤᱠᱟᱹᱭᱮᱫᱼᱟ? ᱠᱩᱢᱟᱹᱝ? ᱠᱩᱢᱟᱹᱝ? ᱪᱤᱠᱟᱹᱭᱮᱫ ᱛᱟᱹᱵᱤᱱᱟᱵᱤᱱ? ᱰᱷᱟᱞᱮᱜᱼᱟ ᱵᱤᱱ? ᱰᱷᱟᱞᱮᱜᱼᱟ ᱠᱤᱱ ᱠᱟᱵᱷᱟᱲ᱾ ᱯᱩᱨᱟᱹ ᱧᱮᱞ ᱫᱟᱲᱮᱭᱟᱜ ᱠᱟᱱᱟ, ᱱᱚᱣᱟ ᱫᱚ ᱯᱮ ᱦᱚᱲ ᱛᱮᱠᱚ ᱚᱨᱟ ᱱᱟᱦᱟᱜ᱾ ᱡᱟᱦᱳ, ᱱᱚᱣᱟ ᱨᱮᱫᱚ ᱜᱟᱰᱟ ᱨᱮᱦᱚᱸ ᱥᱟᱵᱚᱜᱼᱟ ᱥᱮ ᱵᱟᱝᱟ ᱱᱟᱦᱟᱜ? ᱥᱟᱹᱨᱤ ᱠᱟᱛᱷᱟ ᱜᱮ, ᱢᱳᱵᱟᱭᱤᱞ ᱨᱮᱦᱚᱸ ᱵᱟᱭ ᱥᱟᱵᱚᱜ ᱠᱟᱱᱟ, ᱯᱟᱹᱪᱷᱞᱟᱹ ᱧᱚᱜᱚᱜ ᱠᱟᱹᱱᱟᱹᱧ᱾ ᱧᱮᱞ ᱠᱟᱜ ᱯᱮ, ᱱᱚᱝᱠᱟᱱᱟᱜ ᱟᱯᱮ ᱥᱮᱫ ᱨᱮ ᱢᱮᱱᱟᱜ ᱠᱷᱟᱱ ᱦᱟᱸᱜ ᱯᱮ ᱞᱟᱹᱭ ᱛᱟᱵᱚᱱᱟ, ᱵᱷᱚᱰᱟ ᱠᱚ ᱞᱮ ᱟᱹᱜᱩᱭᱟ᱾ ᱵᱤᱲᱤᱯᱟᱲ ᱠᱷᱚᱱ ᱱᱚᱣᱟ ᱫᱚ ᱞᱤᱸᱜᱤ ᱦᱮᱡ ᱟᱠᱟᱱᱟ, ᱱᱚᱣᱟ ᱜᱟᱰᱟ ᱫᱚ ᱯᱚᱲᱯᱚᱲᱟ ᱜᱟᱰᱟ᱾ ᱱᱚᱣᱟ ᱫᱚ ᱵᱟᱹᱞᱴᱤᱭᱟᱹ ᱰᱮᱢ ᱨᱮ ᱧᱩᱨ ᱟᱠᱟᱱᱟ, ᱚᱸᱰᱮ ᱠᱷᱚᱱ ᱪᱟᱞᱟᱣ ᱠᱟᱛᱮ ᱵᱩᱰᱷᱟᱹ ᱵᱚᱲᱚᱝᱜᱚ ᱨᱮ ᱢᱮᱥᱟ ᱟᱠᱟᱱᱟ᱾ ᱢᱟᱥᱮ? ᱢᱟᱥᱮ? ᱮ, ᱟᱲᱟᱜ ᱜᱤᱰᱤ᱾ ᱴᱨᱟᱭᱟᱞ ᱦᱩᱭᱩᱜ ᱠᱟᱱᱟ ᱱᱚᱜᱼᱚ ᱱᱚᱝᱠᱟ᱾ ᱪᱟᱲᱠᱟᱴᱟ, ᱟᱬᱩᱵᱩᱱᱤᱭᱟᱹ᱾ ᱢᱟᱢᱟ, ᱵᱤᱞ ᱦᱚᱫ ᱢᱮ᱾ ᱵᱤᱞ ᱦᱚᱫ ᱢᱮ᱾ ᱢᱚᱬᱮ ᱢᱟᱲ ᱡᱟᱭᱜᱟ ᱮᱥᱮᱫ ᱠᱟᱵᱷᱟᱲ᱾ ᱱᱚᱣᱟ ᱵᱤᱞ ᱞᱮᱜᱼᱟᱭ ᱮᱠᱞᱟ ᱛᱮ᱾ ᱟᱹᱰᱤ ᱵᱤᱨᱟᱴᱟᱜ ᱛᱟᱭ ᱫᱮᱭᱟ᱾ ᱱᱚᱣᱟ 10 ᱦᱟᱛ ᱠᱟᱱᱟ ᱥᱮ? ᱟᱨᱦᱚᱸ ᱜᱟᱯᱟ ᱥᱮᱫ ᱠᱟᱱᱟᱧ᱾ ᱵᱟᱝᱨᱩ ᱰᱟᱹᱝᱨᱤ ᱚᱠᱟᱨᱮᱢ ᱵᱚᱞᱚ ᱟᱠᱟᱱᱟ? ᱱᱚᱣᱟ ᱫᱚ ᱦᱮᱸ? ᱱᱚᱣᱟ ᱫᱚ ᱪᱟᱵᱟ ᱟᱠᱟᱱᱟ ᱡᱟᱞᱟᱢ ᱫᱚ᱾ ᱩᱨᱠᱟᱹ ᱪᱤᱞᱤ? ᱵᱟᱥ, ᱤᱱᱟᱹ ᱠᱟᱢ ᱫᱚ ᱵᱚᱱ᱾ ᱵᱟ, ᱯᱚᱭᱥᱟᱭᱟ᱾ ᱱᱚᱣᱟ ᱫᱚ ᱪᱮᱫ? ᱱᱚᱣᱟ ᱢᱚᱪᱟ? ᱦᱮᱸ, ᱱᱚᱣᱟ ᱫᱚ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱱᱩᱭ ᱵᱩᱨᱩ ᱫᱤᱥᱚᱢ ᱦᱚᱲ ᱫᱟᱜ ᱮ ᱧᱩ ᱠᱮᱜᱼᱟ, ᱦᱚᱸ ᱧᱩ ᱦᱩᱭᱩᱜᱼᱟ᱾ ᱱᱚᱜᱼᱚ ᱱᱚᱝᱠᱟ ᱠᱟᱛᱮ ᱪᱤᱠᱟᱹᱭᱟᱢ, ᱵᱩᱨᱩ ᱫᱤᱥᱚᱢ ᱦᱚᱲ ᱫᱟᱜ ᱧᱩ ᱥᱟᱱᱟ ᱠᱟᱱᱟ, ᱚᱱᱠᱟ ᱛᱟᱵᱮᱨ ᱟᱛᱮᱫ ᱦᱚᱸ ᱧᱩ ᱦᱩᱭᱩᱜ ᱜᱮᱭᱟ᱾